ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱨᱚᱯᱚᱲᱟ ᱰᱟᱹᱝᱨᱤ ᱡᱤᱞ ᱵᱮᱯᱟᱨ ᱵᱟᱨᱮᱛᱮ᱾ ᱯᱩᱭᱞᱩ ᱡᱚᱠᱷᱚᱱ ᱵᱚᱱ ᱟᱸᱡᱚᱢᱟ ᱰᱟᱹᱝᱨᱤ ᱡᱤᱞ ᱵᱮᱯᱟᱨ ᱠᱟᱛᱷᱟ, ᱛᱚᱵᱮ ᱫᱚ ᱱᱚᱝᱠᱟ ᱢᱚᱱᱮ ᱨᱮ ᱦᱤᱡᱩᱜ ᱠᱟᱱᱟ, ᱢᱤᱫᱴᱟᱝ ᱢᱟᱢᱟ ᱦᱚᱲ ᱟᱹᱛᱩ ᱛᱮ ᱦᱮᱡ ᱟᱠᱟᱱᱟᱭ ᱥᱟᱭᱠᱮᱞ ᱛᱮ, ᱜᱟᱪᱚᱢ ᱢᱮᱱᱟᱜ ᱛᱟᱭᱟ, ᱵᱮᱜᱽ ᱨᱮ ᱠᱤᱪᱷᱩ ᱜᱟᱱ ᱪᱮᱫ ᱛᱟᱨᱮ ᱟᱹᱜᱩ ᱠᱟᱜᱼᱟᱭ, ᱩᱱᱤ ᱦᱟᱸᱜ ᱚᱲᱟᱜ ᱚᱲᱟᱜ ᱵᱚᱞᱚ ᱠᱟᱛᱮ ᱮ ᱮᱢ ᱦᱚᱴᱚ ᱟᱵᱚᱱ ᱠᱟᱱᱟᱭ, ᱢᱟᱱᱮ 1 ᱠᱤᱞᱳ 2 ᱠᱤᱞᱳ ᱱᱚᱝᱠᱟ᱾ ᱱᱚᱜᱼᱚᱭ ᱱᱚᱣᱟ ᱵᱚᱱ ᱵᱩᱡᱷᱟᱹᱣᱮᱜᱼᱟ ᱰᱟᱹᱝᱨᱤ ᱡᱤᱞ ᱵᱮᱯᱟᱨ᱾ ᱢᱟᱢᱚ ᱢᱮᱱᱫᱚ ᱯᱟᱴᱷᱟᱱ ᱦᱤᱡᱩᱜ ᱜᱮᱭᱟ ᱠᱚ ᱟᱞᱮ ᱟᱹᱛᱩ ᱥᱮᱫᱟᱜ, ᱱᱚᱣᱟ ᱫᱚ ᱠᱟᱛᱷᱟᱧ ᱞᱟᱹᱭ ᱠᱮᱜᱼᱟ, ᱟᱫᱚ ᱚᱠᱚᱭ ᱚᱠᱟ ᱞᱮᱠᱟ ᱦᱟᱸᱜ ᱚᱠᱟ ᱟᱹᱛᱩ ᱠᱚᱨᱮ, ᱚᱱᱟ ᱫᱚ ᱟᱯᱮ ᱛᱮ ᱠᱚᱢᱯᱮᱭᱟᱨ ᱛᱟᱵᱚᱱ ᱯᱮ᱾ ᱟᱫᱚ ᱩᱱᱤ ᱡᱮ ᱢᱟᱢᱚ ᱦᱚᱲᱮ ᱦᱮᱡ ᱞᱮᱱ ᱫᱚᱭ, ᱛᱤᱱᱟᱹᱜ ᱮ ᱨᱳᱡᱽᱜᱟᱨ ᱠᱮᱜᱼᱟᱭ? 500 ᱴᱟᱠᱟ, ᱵᱟᱠᱷᱟᱡ ᱫᱚ 1000 ᱴᱟᱠᱟ, ᱱᱮᱜᱼᱮ ᱱᱤᱝᱠᱟᱹ ᱜᱮ, ᱚᱱᱟ ᱠᱷᱚᱡ ᱵᱟᱹᱲᱛᱤ ᱫᱚ ᱵᱟᱝᱟ᱾ ᱡᱩᱫᱤ 1000 ᱦᱚᱸᱵᱚᱱ ᱥᱟᱵᱟ ᱢᱤᱫ ᱫᱤᱱᱟᱜ ᱛᱟᱭ, ᱛᱚᱵᱮ ᱢᱤᱫ ᱪᱟᱸᱫᱚ ᱨᱮ 30,000 ᱮ ᱵᱮᱯᱟᱨᱮᱜᱼᱟᱭ᱾ ᱩᱱᱤ ᱢᱟᱢᱚ ᱦᱚᱲᱟᱜ ᱠᱟᱛᱷᱟᱧ ᱞᱟᱹᱭᱟ, ᱱᱚᱜᱼᱚ ᱱᱚᱣᱟ ᱫᱚᱵᱚᱱ ᱵᱷᱟᱹᱵᱤᱭᱮᱜᱼᱟ ᱰᱟᱹᱝᱨᱤ ᱡᱤᱞ ᱵᱮᱯᱟᱨᱮᱜᱼᱟ ᱠᱚ᱾ ᱢᱮᱱᱠᱷᱟᱱ ᱡᱟᱦᱟᱸ ᱠᱟᱛᱷᱟ ᱱᱚᱣᱟ ᱵᱷᱤᱰᱤᱭᱳ ᱨᱤᱧ ᱞᱟᱹᱭ ᱞᱟᱹᱜᱤᱫᱼᱟ, ᱚᱱᱟ ᱫᱚ ᱟᱹᱰᱤ ᱦᱟᱦᱟᱲᱟ ᱵᱩᱡᱷᱟᱹᱜᱼᱟ᱾ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱡᱷᱚᱛᱚ ᱨᱚᱠᱚᱢ ᱯᱮ ᱴᱷᱤᱠᱟᱹ ᱫᱟᱲᱮᱭᱟᱜᱼᱟ᱾ ᱟᱨ ᱱᱚᱣᱟ ᱵᱷᱤᱰᱤᱭᱳ ᱥᱮᱭᱟᱨ ᱛᱟᱵᱚᱱ ᱯᱮ᱾ ᱫᱩᱠ ᱫᱚ ᱱᱚᱣᱟᱧ ᱵᱩᱡᱷᱟᱹᱣ ᱠᱮᱜᱼᱟ, ᱨᱤᱥᱮᱱᱴᱞᱤ ᱟᱵᱚᱣᱟᱜ ᱡᱟᱦᱟᱸ ᱠᱟᱞᱪᱟᱨ ᱢᱮᱱᱟᱜ ᱟᱠᱟᱜᱼᱟ, ᱜᱚᱱᱚᱝ ᱮᱢ ᱵᱟᱯᱞᱟ ᱚᱠᱛᱚ, ᱛᱚ ᱚᱱᱠᱟᱜᱮ ᱜᱚᱱᱚᱝ ᱢᱤᱦᱩ ᱥᱟᱵ ᱠᱟᱛᱮᱫ ᱠᱚ ᱦᱤᱡᱩᱜ ᱠᱟᱱ ᱛᱟᱦᱮᱸᱜᱼᱟ ᱟᱵᱚᱨᱮᱱ ᱦᱚᱲ ᱦᱚᱨ ᱨᱮ᱾ ᱵᱤᱡᱮᱯᱤ ᱥᱚᱨᱠᱟᱨ ᱱᱤᱛ ᱱᱟᱣᱟ ᱱᱟᱣᱟ ᱦᱟᱸᱜ ᱥᱚᱨᱠᱟᱨᱮ ᱥᱮᱴᱮᱨ ᱟᱠᱟᱱᱟ ᱳᱭᱮᱥᱴ ᱵᱮᱝᱜᱚᱞ ᱨᱮ᱾ ᱟᱫᱚ ᱯᱩᱞᱤᱥ ᱦᱟᱸᱜ ᱠᱚ ᱥᱟᱵ ᱠᱟᱜ ᱠᱚᱣᱟ᱾ ᱥᱟᱵ ᱛᱟᱭᱚᱢ ᱩᱱᱠᱩ ᱪᱮᱫ ᱠᱚ ᱞᱟᱹᱭᱮᱜᱼᱟ, ᱚᱱᱟ ᱜᱮᱵᱚᱱ ᱟᱸᱡᱚᱢ ᱞᱮᱜᱮ᱾ ᱤᱧ ᱫᱚ ᱵᱟᱹᱧ ᱞᱟᱹᱭᱟ, ᱪᱮᱫ ᱠᱚ ᱞᱟᱹᱭᱮᱜᱼᱟ ᱩᱱᱠᱩ ᱜᱮ, ᱡᱟᱦᱟᱸᱭ ᱠᱚ ᱥᱟᱵ ᱦᱚᱪᱚ ᱟᱠᱟᱱᱟ, ᱚᱱᱟ ᱜᱮᱵᱚᱱ ᱟᱸᱡᱚᱢᱟ᱾ ᱤᱱᱟᱹ ᱯᱚᱨᱮ ᱦᱟᱸᱜ ᱤᱧ ᱤᱧᱟᱹᱜ ᱠᱟᱛᱷᱟ ᱦᱟᱸᱜ ᱤᱧ ᱫᱚᱦᱚᱭᱮᱜᱼᱟ᱾ এখন সরকার পরিবর্তন হয়েছে, আর ওই জন্য সরকার বলছে যে গরু নিয়ে যাওয়া যাবে না। ᱟᱸᱡᱚᱢ ᱠᱮᱫ ᱛᱟᱵᱚᱱᱟᱯᱮ ᱪᱮᱫ ᱠᱚ ᱞᱟᱹᱭ ᱠᱮᱜᱼᱟ᱾ ᱩᱱᱠᱩ ᱠᱚ ᱞᱟᱹᱭᱮᱜᱼᱟ ᱱᱚᱣᱟ ᱠᱟᱛᱷᱟ ᱡᱮ ᱟᱞᱮ ᱞᱮ ᱦᱤᱡᱩᱜ ᱠᱟᱱ ᱛᱟᱦᱮᱸᱜᱼᱟ ᱱᱚᱝᱠᱟ, ᱟᱞᱮᱭᱟᱜ ᱢᱟ ᱦᱟᱸᱜ ᱱᱚᱣᱟ ᱡᱳᱣᱛᱩᱠ ᱥᱤᱥᱴᱮᱢ ᱢᱮᱱᱟᱜ ᱟᱠᱟᱫ, ᱱᱚᱣᱟ ᱫᱚ ᱡᱳᱣᱛᱩᱠ ᱫᱚ ᱵᱟᱝᱟ, ᱟᱵᱚᱣᱟᱜ ᱠᱟᱞᱪᱟᱨ ᱠᱟᱱ ᱛᱟᱵᱚᱱᱟ᱾ ᱡᱳᱣᱛᱩᱠ ᱚᱠᱟ ᱵᱚᱱ ᱢᱮᱱᱮᱜᱼᱟ ᱫᱤᱠᱩ ᱛᱮ, ᱩᱱᱠᱩ ᱫᱚ ᱰᱤᱢᱟᱱᱰᱮᱜᱼᱟ ᱠᱚ ᱪᱮᱫ? ᱴᱟᱠᱟ ᱯᱩᱭᱥᱟᱹ᱾ ᱟᱨ ᱚᱱᱟ ᱵᱟᱨᱭᱟ ᱢᱤᱦᱩ ᱤᱫᱤ ᱠᱟᱛᱮ ᱫᱚ ᱪᱮᱫ ᱠᱤᱥᱟᱹᱬᱚᱜᱼᱟᱭ ᱥᱮ ᱩᱱᱤ ᱪᱮᱫ? ᱢᱮᱱᱠᱷᱟᱱ ᱡᱳᱣᱛᱩᱠ ᱡᱮᱠᱚ ᱧᱟᱢᱮᱫ ᱫᱚ, ᱚᱱᱟ ᱡᱳᱣᱛᱩᱠ ᱯᱩᱭᱥᱟᱹ ᱛᱮ ᱫᱤᱠᱩ ᱫᱚ ᱯᱩᱨᱟᱹ ᱞᱟᱭᱤᱯᱷ ᱴᱟᱭᱤᱢ ᱯᱩᱨᱟᱹ ᱵᱤᱡᱽᱱᱮᱥ ᱠᱚ ᱛᱤᱸᱜᱩ ᱫᱟᱲᱮᱭᱟᱜ ᱠᱟᱱᱟ᱾ ᱟᱵᱚ ᱫᱚ ᱱᱚᱣᱟ ᱫᱚ ᱡᱳᱣᱛᱩᱠ ᱫᱚ ᱵᱟᱝᱟ, ᱱᱚᱣᱟ ᱫᱚ ᱢᱤᱫᱴᱟᱝ ᱠᱟᱞᱪᱟᱨ ᱠᱟᱱ ᱛᱟᱵᱚᱱᱟ, ᱵᱟᱨᱭᱟ ᱢᱤᱦᱩ ᱢᱟᱱᱮ ᱵᱚᱫᱚᱞ ᱞᱮᱠᱟ᱾ ᱛᱚ ᱩᱱᱠᱩ ᱠᱚ ᱞᱟᱹᱭ ᱠᱮᱜᱼᱟ ᱱᱚᱝᱠᱟ ᱱᱚᱝᱠᱟ ᱯᱩᱞᱤᱥ ᱠᱚ ᱥᱟᱵ ᱠᱮᱫ ᱞᱮᱭᱟ ᱠᱟᱛᱷᱟ ᱱᱚᱜ᱾ ᱟᱫᱚ ᱞᱟᱹᱭᱮᱫ ᱠᱚ ᱱᱟᱣᱟ ᱥᱚᱨᱠᱟᱨ ᱮ ᱦᱮᱡ ᱟᱠᱟᱱᱟ, ᱚᱱᱟ ᱠᱷᱟᱹᱛᱤᱨ ᱱᱚᱣᱟ ᱰᱟᱹᱝᱨᱤ ᱯᱷᱟᱹᱝᱨᱤ ᱵᱟᱯᱮ ᱤᱫᱤ ᱫᱟᱲᱮᱭᱟᱠᱚᱣᱟ, ᱟᱫᱚ ᱱᱚᱣᱟ ᱫᱚ ᱵᱚᱱᱫ᱾ ᱪᱮᱫᱟᱜ ᱥᱮ ᱵᱮᱯᱟᱨᱮᱫ ᱠᱚᱣᱟ ᱯᱮ ᱯᱟᱞᱮ᱾ ᱵᱟᱨᱭᱟ, ᱢᱟᱱᱮ ᱵᱮᱯᱟᱨᱤ ᱦᱚᱲ ᱫᱚ ᱵᱟᱨᱭᱟ ᱢᱤᱦᱩ ᱤᱫᱤ ᱠᱟᱛᱮᱫ ᱠᱚ ᱪᱟᱞᱟᱜᱼᱟ ᱯᱤᱠᱟᱯ ᱛᱮ, ᱵᱟᱨᱭᱟ ᱢᱤᱦᱩ᱾ ᱞᱟᱡᱟᱣ ᱥᱚᱨᱚᱢ ᱢᱮᱱᱟᱜ ᱛᱟᱠᱚᱣᱟ ᱩᱱᱠᱩ ᱯᱩᱞᱤᱥᱟᱜ ᱥᱮ ᱵᱟᱠᱚ ᱵᱟᱲᱟᱭᱟ ᱥᱟᱱᱛᱟᱲᱟᱜ ᱠᱟᱞᱪᱟᱨ ᱛᱮ? ᱯᱩᱨᱟᱹ ᱜᱚᱴᱟ ᱫᱩᱱᱤᱭᱟᱹ ᱨᱮᱱ ᱦᱚᱲ, ᱵᱷᱟᱨᱚᱛ ᱫᱤᱥᱚᱢ ᱛᱟᱞᱟᱨᱮ ᱡᱟᱦᱟᱸ ᱛᱤᱱᱟᱹᱜ ᱜᱮ ᱮᱴᱟᱜ ᱡᱟᱹᱛᱤ ᱦᱚᱲ ᱠᱚ ᱛᱟᱦᱮᱱ ᱠᱟᱱᱟ, ᱥᱟᱱᱛᱟᱲ ᱟᱵᱚ ᱟᱹᱫᱤᱵᱟᱹᱥᱤ ᱪᱮᱫ ᱠᱟᱱ ᱛᱟᱵᱚᱱᱟ ᱠᱟᱞᱪᱟᱨ, ᱡᱷᱚᱛᱚ ᱠᱚ ᱵᱟᱲᱟᱭ ᱠᱟᱜᱼᱟ᱾ ᱱᱤᱛ ᱫᱚ ᱵᱟᱝ ᱵᱟᱲᱟᱭ ᱞᱟᱹᱭ ᱞᱮᱠᱷᱟᱱ ᱫᱚ ᱵᱟᱝ ᱜᱟᱱᱚᱜᱼᱟ᱾ ᱟᱪᱪᱷᱟ, ᱱᱚᱣᱟ ᱫᱚ ᱫᱩᱠ ᱠᱟᱛᱷᱟ ᱠᱟᱱᱟ, ᱱᱚᱝᱠᱟ ᱠᱚ ᱥᱟᱵ ᱦᱚᱪᱚᱭᱮᱱᱟ, ᱵᱮᱯᱟᱨᱤ ᱠᱚ ᱫᱚᱥ ᱠᱮᱫ ᱠᱚᱣᱟ ᱠᱤ ᱡᱟᱦᱟᱱᱟᱜ ᱜᱮ᱾ ᱢᱟᱢᱚ ᱦᱚᱲ ᱠᱚ ᱵᱮᱯᱟᱨ ᱠᱚ ᱦᱤᱡᱩᱜ ᱛᱟᱦᱮᱸᱫ, ᱚᱱᱟ ᱦᱚᱸᱧ ᱞᱟᱹᱭ ᱠᱮᱜᱼᱟ, 1000-2000 ᱨᱮᱱᱟᱜ ᱵᱮᱯᱟᱨ᱾ ᱱᱤᱛᱚᱜ ᱤᱧ ᱞᱟᱹᱭᱟ ᱚᱥᱚᱞ ᱡᱤᱱᱤᱥ ᱫᱚ, ᱡᱟᱦᱟᱸ ᱦᱟᱸᱜ ᱩᱭᱦᱟᱹᱨ ᱛᱮᱦᱚᱸ ᱵᱟᱵᱚᱱ ᱩᱭᱦᱟᱹᱨ ᱛᱤᱭᱳᱜ ᱫᱟᱲᱮᱭᱟᱜᱼᱟ᱾ ᱫᱩᱵᱟᱭ ᱨᱮ, ᱚᱱᱟ ᱵᱷᱤᱰᱤᱭᱳ ᱯᱷᱩᱴᱮᱡᱽ ᱠᱚᱧ ᱫᱮᱠᱷᱟᱣ ᱟᱯᱮᱭᱟ᱾ ᱫᱩᱵᱟᱭ ᱥᱮᱫ ᱨᱮ, ᱢᱟᱱᱮ ᱵᱷᱟᱹᱵᱤ ᱛᱟᱵᱚᱱ ᱯᱮ, ᱚᱱᱛᱮ ᱨᱮ ᱰᱟᱹᱝᱨᱤ ᱡᱤᱞ ᱫᱚᱠᱟᱱ ᱫᱚᱠᱟᱱ ᱨᱮ ᱧᱟᱢᱚᱜᱼᱟ, ᱠᱟᱹᱴᱤᱡ ᱠᱟᱹᱴᱤᱡ ᱫᱚᱠᱟᱱ ᱨᱮ᱾ ᱠᱟᱹᱴᱤᱡ ᱠᱟᱹᱴᱤᱡ ᱫᱚᱠᱟᱱ ᱨᱮ ᱡᱩᱫᱤ ᱰᱟᱹᱝᱨᱤ ᱡᱤᱞ ᱧᱟᱢᱚᱜ ᱠᱟᱱᱟ, ᱟᱵᱚ ᱵᱚᱱ ᱵᱷᱟᱹᱵᱤᱭᱟ, "ᱚ, ᱟᱠᱚ ᱢᱟ ᱢᱩᱥᱞᱤᱢ ᱫᱤᱥᱚᱢ ᱠᱟᱱᱟ, ᱯᱟᱴᱷᱟᱱ ᱜᱮᱠᱚ ᱛᱟᱦᱮᱱ ᱠᱟᱱᱟ ᱜᱚᱴᱟ, ᱰᱟᱹᱝᱨᱤ ᱡᱤᱞ ᱧᱟᱢᱚᱜ ᱠᱟᱱᱟ, ᱡᱚᱢᱮᱫ ᱠᱚᱣᱟ ᱠᱚ ᱴᱷᱤᱠ᱾" ᱦᱟᱦᱟᱲᱟ ᱵᱟᱝ ᱵᱩᱡᱷᱟᱹᱜ ᱠᱟᱱᱟ? ᱡᱩᱫᱤᱧ ᱞᱟᱹᱭᱟ, ᱵᱷᱟᱨᱚᱛ ᱫᱤᱥᱚᱢ ᱨᱮᱱᱟᱜ ᱡᱤᱞ, ᱰᱟᱹᱝᱨᱤ ᱡᱤᱞ, ᱦᱟᱸᱰᱮ ᱫᱩᱵᱟᱭ ᱨᱮ, ᱳᱢᱟᱱ ᱨᱮ, ᱦᱟᱱᱛᱮ ᱨᱮ, ᱡᱟᱦᱟᱸ ᱛᱤᱱᱟᱹᱜ ᱜᱮ ᱢᱟᱱᱮ ᱢᱩᱥᱚᱞᱢᱟᱱ ᱫᱤᱥᱚᱢ ᱢᱮᱱᱟᱜ ᱠᱟᱜᱼᱟ, ᱚᱱᱛᱮ ᱨᱮᱠᱚ ᱡᱚᱢᱮᱜᱼᱟ ᱵᱷᱟᱨᱚᱛ ᱫᱤᱥᱚᱢ ᱨᱮᱱᱟᱜ ᱰᱟᱹᱝᱨᱤ ᱡᱤᱞ᱾ ᱦᱟᱸᱰᱮ ᱥᱮᱴᱮᱨ ᱮᱱᱟ ᱪᱤᱠᱟᱹᱛᱮ? ᱵᱷᱟᱹᱵᱤ ᱛᱟᱵᱚᱱ ᱯᱮ, ᱦᱟᱸᱰᱮ ᱥᱮᱴᱮᱨ ᱮᱱᱟ ᱪᱤᱠᱟᱹᱛᱮ? ᱦᱟᱦᱟᱲᱟ ᱵᱟᱝ ᱵᱩᱡᱷᱟᱹᱜ ᱠᱟᱱᱟ? ᱱᱚᱰᱮ ᱢᱟ ᱱᱮᱛᱟ ᱢᱚᱱᱛᱨᱤ ᱜᱚᱴᱟ ᱠᱚ ᱯᱮᱨᱮᱡ ᱟᱠᱟᱱᱟ, ᱩᱱᱟᱹᱜ ᱯᱩᱞᱤᱥ ᱠᱚ ᱢᱮᱱᱟᱜ ᱠᱟᱜ ᱠᱚᱣᱟ, ᱮᱱᱛᱮ ᱨᱮᱦᱚᱸ ᱪᱤᱠᱟᱹᱛᱮ ᱰᱟᱹᱝᱨᱤ ᱡᱤᱞ ᱥᱮᱴᱮᱨ ᱮᱱᱟ ᱦᱟᱸᱰᱮ? ᱠᱟᱛᱷᱟ ᱫᱚ ᱦᱩᱭᱩᱜ ᱠᱟᱱᱟ, ᱰᱟᱹᱝᱨᱤ ᱡᱤᱞ ᱡᱟᱦᱟᱸᱭ ᱠᱚ ᱵᱮᱯᱟᱨᱮᱜᱼᱟ, ᱚᱱᱟ ᱠᱳᱴᱤ ᱠᱳᱴᱤ ᱴᱟᱠᱟ ᱨᱮᱱᱟᱜ ᱵᱮᱯᱟᱨ, ᱟᱨ ᱚᱱᱟ ᱫᱚ ᱵᱤᱡᱮᱯᱤ ᱨᱮᱱ ᱱᱮᱛᱟ ᱜᱮᱠᱚ ᱵᱮᱯᱟᱨᱮᱜᱼᱟ᱾ ᱵᱷᱟᱹᱵᱤ ᱛᱟᱵᱚᱱ ᱯᱮ, ᱢᱤᱫᱴᱟᱝ ᱢᱚᱱᱛᱨᱤ, ᱵᱤᱡᱮᱯᱤ ᱥᱚᱨᱠᱟᱨ ᱨᱤᱱᱤᱡ ᱢᱤᱫᱴᱟᱝ ᱢᱚᱱᱛᱨᱤ, ᱱᱤᱛᱤᱱ ᱜᱚᱰᱠᱚᱨᱤ, ᱧᱩᱛᱩᱢ ᱯᱮ ᱟᱸᱡᱚᱢ ᱠᱟᱜᱼᱟ? ᱩᱱᱤ ᱦᱚᱯᱚᱱ ᱛᱮᱭᱟᱜ ᱢᱤᱫᱴᱟᱝ ᱠᱳᱢᱯᱟᱱᱤ ᱢᱮᱱᱟᱜᱼᱟ, ᱚᱱᱟ ᱫᱚ ᱱᱚᱜᱼᱚᱭ ᱱᱚᱣᱟ ᱰᱟᱹᱝᱨᱤ ᱡᱤᱞᱮ ᱵᱮᱯᱟᱨᱟ᱾ ᱟᱪᱪᱷᱟ, ᱚᱱᱟ ᱠᱳᱢᱯᱟᱱᱤ ᱨᱮ ᱡᱟᱦᱟᱸ ᱴᱟᱠᱟ ᱦᱤᱡᱩᱜ ᱠᱟᱱᱟ ᱞᱳᱱ ᱟᱠᱟᱨ ᱛᱮ, ᱢᱟᱱᱮ ᱰᱟᱭᱨᱮᱠᱴᱚᱨ ᱞᱮᱠᱟᱛᱮ ᱢᱮᱱᱟᱭ ᱠᱟᱫᱮᱭᱟ ᱟᱡᱤᱡ ᱵᱟᱹᱦᱩ ᱛᱟᱭ, ᱱᱤᱛᱤᱱ ᱜᱚᱰᱠᱚᱨᱤ ᱵᱟᱹᱦᱩ ᱛᱟᱭ᱾ ᱩᱱᱤ ᱦᱩᱭᱱᱟᱭ ᱰᱟᱭᱨᱮᱠᱴᱚᱨ, ᱟᱡᱤᱡ ᱦᱚᱯᱚᱱ ᱛᱟᱭ ᱦᱩᱭᱱᱟᱭ ᱦᱟᱱᱟ ᱠᱳᱢᱯᱟᱱᱤ ᱨᱤᱱᱤᱡ ᱢᱟᱹᱞᱤᱠ, ᱟᱡ ᱫᱚ ᱱᱟᱰᱮ ᱵᱤᱡᱮᱯᱤ ᱥᱚᱨᱠᱟᱨ ᱨᱤᱱᱤᱡ ᱢᱚᱱᱛᱨᱤ᱾ ᱨᱳᱰ ᱮᱱᱰ ᱴᱨᱟᱱᱥᱯᱳᱨᱴ ᱰᱤᱯᱟᱨᱴᱢᱮᱱᱴ ᱨᱮ, ᱢᱟᱱᱮ ᱥᱚᱲᱚᱠ ᱠᱚ ᱡᱚ ᱵᱮᱱᱟᱜ ᱠᱟᱱ ᱫᱚ, ᱚᱱᱟ ᱰᱤᱯᱟᱨᱴᱢᱮᱱᱴ ᱨᱮ ᱩᱱᱤ ᱦᱟᱸᱜ ᱢᱚᱱᱛᱨᱤ ᱠᱟᱱᱟᱭ᱾ ᱵᱷᱟᱹᱵᱤ ᱛᱟᱵᱚᱱ ᱯᱮ ᱛᱚᱵᱮ, ᱚᱠᱟ ᱞᱮᱵᱮᱞ ᱨᱮ ᱱᱚᱣᱟ ᱵᱮᱯᱟᱨ ᱪᱟᱞᱟᱜ ᱠᱟᱱᱟ, ᱠᱳᱴᱤ ᱠᱳᱴᱤ ᱴᱟᱠᱟ ᱨᱮᱱᱟᱜ ᱵᱮᱯᱟᱨ᱾ ᱚᱱᱮ ᱚᱱᱟ ᱠᱷᱟᱹᱛᱤᱨ ᱢᱟᱱᱮ ᱛᱟᱞᱟ ᱨᱮᱠᱚ ᱞᱟᱹᱭᱮᱫ ᱛᱟᱦᱮᱸᱜᱼᱟ, ᱵᱤᱡᱮᱯᱤ ᱥᱚᱨᱠᱟᱨ ᱠᱳᱴᱤ ᱠᱳᱴᱤ ᱴᱟᱠᱟ ᱪᱟᱸᱫᱟᱭ ᱦᱟᱛᱟᱣ ᱠᱟᱜᱼᱟᱭ ᱩᱱᱠᱩ ᱰᱟᱹᱝᱨᱤ ᱵᱮᱯᱟᱨᱤ ᱴᱷᱮᱱ ᱠᱷᱚᱱ᱾ ᱠᱳᱴᱤ ᱠᱳᱴᱤ ᱴᱟᱠᱟ ᱪᱟᱸᱫᱟᱭ ᱦᱟᱛᱟᱣ ᱠᱟᱜᱼᱟᱭ ᱤᱞᱮᱠᱥᱚᱱ ᱴᱟᱭᱤᱢ ᱨᱮ᱾ ᱢᱮᱱᱫᱚ ᱱᱩᱠᱩ ᱡᱷᱚᱛᱚ ᱡᱟᱦᱟᱸᱭ ᱠᱚ ᱞᱟᱹᱭᱩᱜ ᱠᱟᱱᱟ, "ᱟᱞᱮ ᱫᱚ ᱦᱤᱱᱫᱩ ᱠᱟᱱᱟᱞᱮ, ᱟᱞᱮ ᱫᱚ ᱜᱳ ᱢᱟᱛᱟ ᱫᱚᱞᱮ ᱵᱟᱧᱪᱟᱣᱮᱫ ᱠᱚᱣᱟ, ᱵᱟᱞᱮ ᱜᱚᱡ ᱦᱚᱪᱚᱣᱟᱜ ᱠᱚ ᱠᱟᱱᱟ", ᱛᱚ ᱩᱱᱠᱩ ᱜᱮᱠᱚ ᱵᱮᱯᱟᱨᱮᱫ ᱠᱚᱣᱟ ᱱᱩᱠᱩ ᱰᱟᱹᱝᱨᱤ᱾ ᱜᱮᱫ ᱠᱟᱛᱮᱫ, ᱡᱤᱞ ᱯᱮᱠᱤᱝ ᱠᱟᱛᱮᱫ, ᱯᱮᱠᱮᱴ ᱟᱛᱮᱫ ᱵᱟᱦᱨᱮ ᱫᱤᱥᱚᱢ ᱛᱮ ᱥᱟᱯᱞᱟᱭᱚᱜ ᱠᱟᱱᱟ᱾ ᱱᱚᱰᱮᱢ ᱵᱮᱯᱟᱨᱟ ᱛᱚᱵᱮ ᱛᱚᱢ ᱫᱷᱚᱨᱟ ᱦᱚᱪᱚᱜᱼᱟ, ᱩᱱᱠᱩ ᱢᱟ ᱥᱤᱫᱷᱟᱹ ᱠᱚ ᱥᱟᱯᱞᱟᱭᱮᱫᱼᱟ ᱦᱟᱱᱛᱮ᱾ ᱟᱫᱚ ᱱᱚᱰᱮ ᱵᱟᱭᱪᱟᱱᱥ ᱱᱚᱝᱠᱟ ᱵᱟᱠᱚ ᱞᱟᱹᱭᱟ, ᱟᱲᱩ ᱠᱷᱚᱲᱩ ᱠᱷᱚᱲᱩ ᱢᱚᱦᱟᱫᱮᱵ, ᱢᱟᱱᱮ ᱟᱠᱚᱨᱮᱱ ᱜᱮ ᱯᱩᱞᱤᱥ ᱚᱱᱠᱟ ᱴᱷᱤᱠ ᱱᱚᱝᱠᱟ ᱜᱮ ᱨᱮᱰ ᱨᱮᱰ ᱛᱮᱜᱮ ᱢᱤᱫᱴᱟᱝ ᱠᱚ ᱨᱮᱰ ᱧᱟᱢ ᱠᱮᱜᱼᱟ, ᱚᱱᱟᱨᱮ ᱡᱷᱚᱛᱚ ᱚᱞ ᱟᱠᱟᱱᱟ, ᱱᱚᱣᱟ ᱫᱚ ᱱᱚᱰᱮᱱᱟᱜ ᱠᱟᱱᱟ᱾ ᱫᱤᱞᱞᱤ, ᱦᱟᱭᱫᱨᱟᱵᱟᱫᱽ, ᱤᱭᱩᱯᱤ, ᱱᱚᱣᱟ ᱠᱚᱨᱮ ᱯᱩᱨᱟᱹ ᱠᱳᱢᱯᱟᱱᱤ ᱯᱮᱨᱮᱡ ᱟᱠᱟᱱᱟ᱾ ᱛᱚ ᱚᱱᱟ ᱠᱳᱢᱯᱟᱱᱤ ᱡᱚᱠᱷᱚᱱ ᱠᱚ ᱛᱚᱨᱡᱚᱢᱟᱭᱮᱫᱼᱟ, ᱡᱚᱠᱷᱚᱱ ᱫᱤᱞᱞᱤ ᱥᱮᱫᱟᱜ ᱠᱳᱢᱯᱟᱱᱤ ᱚᱠᱟ, ᱦᱟᱸᱰᱮ ᱫᱚ ᱱᱤᱛᱤᱱ ᱜᱚᱰᱠᱚᱨᱤ ᱦᱟᱹᱱᱤ ᱦᱚᱯᱚᱱ ᱛᱟᱭᱮ ᱩᱰᱩᱠᱚᱜ ᱠᱟᱱᱟ, ᱢᱟᱱᱮ ᱩᱱᱤᱭᱟᱜ ᱠᱳᱢᱯᱟᱱᱤ ᱠᱟᱱᱟ᱾ ᱵᱷᱟᱹᱵᱤ ᱛᱟᱵᱚᱱ ᱯᱮ, ᱱᱮᱛᱟ ᱢᱚᱱᱛᱨᱤ ᱵᱤᱡᱮᱯᱤ ᱨᱮᱱ, ᱜᱳ ᱨᱚᱠᱷᱟ ᱠᱚ ᱞᱟᱹᱭᱮᱜᱼᱟ ᱵᱤᱡᱮᱯᱤ ᱥᱚᱨᱠᱟᱨ, ᱩᱱᱠᱩ ᱜᱮᱠᱚ ᱜᱮᱫᱮᱫ ᱠᱚᱣᱟ, ᱩᱱᱠᱩ ᱜᱮᱠᱚ ᱜᱚᱡᱮᱫ ᱠᱚᱣᱟ, ᱟᱨ ᱠᱚ ᱥᱟᱯᱞᱟᱭᱮᱜᱼᱟ ᱚᱠᱟᱨᱮ? ᱫᱩᱵᱟᱭ ᱥᱮᱫ, ᱳᱢᱟᱱ ᱥᱮᱫ, ᱦᱟᱱᱛᱮ ᱦᱟᱱᱛᱮ ᱫᱚ ᱠᱷᱩᱵ ᱰᱷᱮᱨ ᱨᱮᱴ ᱛᱮᱠᱚ ᱟᱹᱠᱷᱨᱤᱧᱮᱜᱼᱟ᱾ ᱚᱠᱚᱭ ᱠᱟᱱᱟᱭ ᱵᱮᱯᱟᱨᱤ? ᱵᱷᱟᱹᱵᱤ ᱛᱟᱵᱚᱱ ᱯᱮ ᱛᱚᱵᱮ᱾ ᱥᱮ ᱱᱩᱠᱩ ᱟᱵᱚ ᱜᱚᱱᱚᱝ ᱢᱤᱦᱩ ᱵᱟᱨᱭᱟ ᱥᱟᱵ ᱠᱟᱛᱮᱫ ᱚᱱᱟ ᱢᱟᱨᱟᱝ ᱠᱚ ᱵᱩᱡᱷᱟᱹᱣ ᱠᱮᱜᱼᱟ, ᱟᱵᱚᱣᱟᱜ ᱠᱟᱞᱪᱟᱨ ᱪᱮᱛᱟᱱ ᱨᱮ ᱢᱤᱫᱴᱟᱝ ᱟᱸᱪ ᱦᱮᱡ ᱮᱱᱟ᱾ ᱚᱸᱰᱮ ᱩᱱᱟᱹᱜ ᱜᱟᱱ ᱦᱚᱲ ᱠᱚ ᱪᱟᱞᱟᱜ ᱠᱟᱱᱟ ᱯᱤᱠᱚᱯ ᱛᱮ, ᱵᱟᱨᱭᱟ ᱢᱤᱦᱩ ᱥᱟᱵ ᱠᱟᱛᱮ ᱩᱱᱠᱩ ᱵᱮᱯᱟᱨᱤ ᱠᱚ ᱫᱚᱥᱮᱫ ᱠᱚᱣᱟ, ᱩᱱᱠᱩ ᱜᱳ ᱪᱟᱞᱟᱱ ᱠᱚ ᱫᱚᱥᱮᱫ ᱠᱚᱣᱟ᱾ ᱱᱟᱛᱮ ᱫᱚ ᱟᱠᱚ ᱵᱤᱡᱮᱯᱤ ᱥᱚᱨᱠᱟᱨ ᱨᱮᱱ ᱜᱮ ᱱᱟᱸᱰᱮ ᱫᱚ ᱜᱮᱫᱮᱫ ᱠᱚᱣᱟ ᱠᱚ, ᱞᱟᱠᱷ ᱞᱟᱠᱷ ᱰᱟᱹᱝᱨᱤ ᱜᱮᱫ ᱠᱟᱛᱮᱫ, ᱯᱮᱠᱮᱴ ᱠᱟᱛᱮᱫ ᱯᱩᱨᱟᱹ ᱚᱱᱟ ᱡᱤᱞ ᱵᱟᱦᱨᱮ ᱫᱤᱥᱚᱢ ᱠᱚ ᱥᱟᱯᱞᱟᱭᱮᱫᱼᱟ, ᱠᱳᱴᱤ ᱠᱳᱴᱤ ᱴᱟᱠᱟ ᱠᱚ ᱨᱳᱡᱽᱜᱟᱨᱮᱜᱼᱟ᱾ ᱟᱵᱚ ᱫᱚ ᱵᱮᱯᱟᱨᱤ ᱫᱚ ᱚᱠᱚᱭ ᱵᱚᱱ ᱫᱚᱥᱟ ᱠᱚ ᱠᱟᱱᱟ? ᱩᱱᱠᱩ ᱢᱟᱢᱚ ᱜᱟᱪᱚᱢ ᱵᱟᱞᱟ᱾ ᱦᱮ ᱦᱮ, ᱰᱟᱹᱝᱨᱤ ᱵᱮᱯᱟᱨᱤ ᱦᱮᱡ ᱟᱠᱟᱱᱟᱭ, ᱦᱟᱹᱱᱤ ᱡᱤᱞ ᱵᱮᱯᱟᱨᱤ, ᱰᱤᱡᱮ ᱚᱠᱚᱭ ᱠᱚᱯᱮ ᱦᱟᱛᱟᱣᱟ? ᱵᱷᱟᱹᱵᱤ ᱛᱟᱵᱚᱱ ᱯᱮ, ᱱᱩᱠᱩ ᱵᱤᱡᱮᱯᱤ ᱥᱚᱨᱠᱟᱨ ᱨᱮᱱ ᱢᱚᱱᱛᱨᱤ ᱛᱤᱱᱟᱹᱜ ᱠᱚ ᱰᱮᱧᱡᱟᱨᱟ ᱢᱮᱱᱛᱮ᱾ ᱰᱟᱹᱝᱨᱤ ᱡᱤᱞ ᱯᱩᱨᱟᱹ ᱠᱚ ᱥᱟᱯᱞᱟᱭᱮᱜᱼᱟ ᱵᱟᱦᱨᱮ ᱫᱤᱥᱚᱢ᱾ ᱟᱨ ᱱᱟᱛᱮ ᱫᱚ ᱪᱮᱫ? ᱟᱵᱚ ᱫᱚ ᱦᱤᱱᱫᱩ ᱠᱟᱱᱟ ᱵᱚᱱ, ᱟᱵᱚ ᱫᱚ ᱰᱟᱹᱝᱨᱤ ᱡᱤᱞ ᱫᱚ ᱵᱟᱵᱚᱱ ᱡᱚᱢᱟ, ᱟᱵᱚ ᱫᱚ ᱜᱳ ᱫᱚ ᱢᱟᱛᱟ ᱠᱟᱱ ᱛᱟᱵᱚᱱᱟᱭ, ᱢᱟᱱᱮ ᱜᱳ ᱢᱟᱛᱟ ᱠᱚ ᱞᱟᱹᱭᱮᱜᱼᱟ᱾ ᱟᱨ ᱡᱚᱠᱷᱚᱱ ᱦᱟᱸᱰᱮ ᱥᱚᱸᱰᱷᱚ ᱠᱚᱠᱚ ᱜᱚᱡ ᱠᱚᱣᱟ, ᱠᱟᱰᱟ ᱠᱚᱠᱚ ᱜᱚᱡ ᱠᱚᱣᱟ, ᱩᱱᱠᱩ ᱫᱚᱠᱚ ᱞᱟᱹᱭᱟ, ᱩᱱᱠᱩ ᱫᱚ ᱢᱟᱛᱟ ᱫᱚ ᱵᱟᱝ ᱠᱟᱱᱟ ᱠᱚ᱾ ᱭᱟ, ᱱᱩᱭ ᱡᱩᱫᱤ ᱢᱟᱛᱟᱜ ᱠᱟᱱ ᱛᱟᱢᱟ, ᱩᱱᱤ ᱫᱚ ᱟᱯᱟᱛ ᱫᱚ ᱵᱟᱝ ᱠᱟᱱᱟᱭ᱾ ᱦᱮᱸ, ᱥᱚᱸᱰᱷᱚ ᱫᱚ ᱟᱯᱟᱛ ᱛᱟᱢ ᱫᱚ ᱵᱟᱝ ᱠᱟᱱᱟᱭ᱾ ᱱᱩᱭ ᱜᱮ ᱪᱤᱠᱟᱹᱛᱮ ᱢᱟᱛᱟᱢ ᱫᱳᱥ ᱜᱚᱫᱮ ᱠᱟᱱᱟ, ᱦᱟᱹᱱᱤ ᱫᱚ ᱪᱤᱠᱟᱹᱛᱮ ᱵᱟᱝ? ᱮᱴᱟᱜ ᱰᱟᱹᱝᱨᱤ ᱠᱷᱟᱱ ᱫᱚ ᱴᱷᱤᱠ ᱜᱮᱭᱟ, ᱢᱟᱱᱮ ᱩᱱᱤ ᱜᱟᱹᱭ ᱵᱟᱫ ᱠᱟᱛᱮ᱾ ᱟᱨ ᱱᱟᱸᱰᱮ ᱫᱚ ᱡᱤᱞ ᱫᱚᱠᱚ ᱵᱮᱯᱟᱨᱮᱜᱼᱟ ᱠᱳᱴᱤ ᱠᱳᱴᱤ ᱴᱟᱠᱟ᱾ ᱛᱚ ᱵᱷᱟᱹᱵᱤ ᱛᱟᱵᱚᱱ ᱯᱮ ᱚᱠᱟ ᱞᱮᱠᱟ ᱪᱟᱹᱞᱩ ᱟᱠᱟᱱᱟ ᱫᱤᱥᱚᱢ ᱨᱮᱱᱟᱜ ᱦᱟᱞᱪᱟᱞ, ᱫᱤᱥᱚᱢ ᱨᱮᱱᱟᱜ ᱥᱤᱪᱩᱭᱮᱥᱚᱱ᱾ ᱱᱟᱸᱰᱮ 2 ᱴᱟᱠᱟ 3 ᱴᱟᱠᱟ ᱵᱮᱯᱟᱨᱤ ᱫᱚᱠᱚ ᱥᱟᱵᱮ ᱠᱟᱱᱟ, ᱠᱳᱴᱤ ᱠᱳᱴᱤ ᱴᱟᱠᱟ ᱨᱤᱱᱤᱡ ᱵᱮᱯᱟᱨᱤ ᱫᱚ ᱩᱱᱤ ᱫᱚ ᱟᱲᱟᱜ ᱮ ᱠᱟᱱᱟ ᱠᱚ᱾ ᱱᱟᱸᱰᱮ ᱢᱤᱦᱩ ᱚᱠᱟᱨᱮ ᱠᱟᱞᱪᱟᱨ ᱧᱩᱛᱩᱢ ᱛᱮ ᱟᱵᱚᱣᱟᱜ ᱠᱟᱞᱪᱟᱨ ᱢᱮᱱᱟᱜ ᱠᱟᱜᱼᱟ, ᱚᱸᱰᱮ ᱫᱚ ᱵᱮᱯᱟᱨᱤ ᱫᱳᱥ ᱠᱟᱛᱮᱫ ᱚᱸᱰᱮ ᱫᱚᱠᱚ ᱨᱮᱰᱮᱜᱼᱟ, ᱚᱸᱰᱮ ᱫᱚᱠᱚ ᱥᱟᱵᱮᱫ ᱢᱮᱭᱟ᱾ ᱦᱟᱸᱰᱮ ᱠᱳᱴᱤ ᱠᱳᱴᱤ ᱴᱟᱠᱟ ᱨᱮᱱᱟᱜ ᱚᱠᱚᱭ ᱵᱤᱡᱽᱱᱮᱥ ᱮᱜᱼᱟᱭ ᱜᱮᱫ ᱠᱟᱛᱮ, ᱩᱱᱤ ᱠᱷᱟᱱ ᱫᱚ ᱵᱟᱠᱚ ᱥᱟᱵᱮ ᱠᱟᱱᱟ᱾ ᱪᱮᱫᱟᱜ ᱥᱮ ᱟᱠᱚᱭᱤᱡ ᱢᱚᱱᱛᱨᱤ, ᱵᱤᱡᱮᱯᱤ ᱥᱚᱨᱠᱟᱨᱤᱡ ᱢᱚᱱᱛᱨᱤ ᱠᱟᱱᱟᱭ, ᱪᱮᱫ ᱮᱢ ᱪᱤᱠᱟᱹ ᱫᱟᱲᱮᱭᱟᱭᱟ? ᱠᱟᱛᱷᱟ ᱫᱚ ᱦᱩᱭᱩᱜ ᱠᱟᱱᱟ ᱱᱚᱜᱼᱚᱭ ᱱᱚᱣᱟ᱾ ᱛᱚ ᱱᱚᱜᱼᱚᱭ ᱱᱚᱣᱟ ᱵᱷᱤᱰᱤᱭᱳ ᱟᱯᱮ ᱧᱮᱞ ᱛᱟᱵᱚᱱ ᱯᱮ ᱟᱨ ᱢᱚᱱᱮ ᱩᱭᱦᱟᱹᱨ ᱟᱛᱮ ᱵᱷᱟᱹᱜᱤ ᱧᱚᱜ ᱧᱮᱞ ᱵᱟᱲᱟ ᱠᱟᱛᱮ ᱵᱷᱟᱹᱜᱤ ᱯᱚᱭᱮᱱᱴ, ᱠᱷᱟᱨᱟᱯ ᱯᱚᱭᱮᱱᱴ ᱡᱟᱦᱟᱱᱟᱜ ᱜᱮᱯᱮ ᱩᱭᱦᱟᱹᱨ ᱫᱟᱲᱮᱭᱟᱜ ᱠᱟᱱᱟ, ᱠᱚᱢᱮᱱᱴ ᱛᱟᱵᱚᱱ ᱯᱮ᱾ ᱚᱱᱟ ᱠᱚᱢᱮᱱᱴ ᱠᱚ ᱤᱧ ᱦᱟᱸᱜ ᱤᱧ ᱧᱮᱞ ᱜᱮᱭᱟ᱾ ᱛᱚ ᱱᱚᱣᱟ ᱵᱷᱤᱰᱤᱭᱳ ᱫᱚ ᱦᱟᱸᱜ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ ᱟᱨ ᱱᱚᱣᱟ ᱵᱷᱤᱰᱤᱭᱳ ᱥᱮᱭᱟᱨ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾